ᱥᱚᱨᱟᱭ ᱢᱚᱭᱫᱟᱱ ᱨᱮ ᱵᱤᱨᱥᱟ ᱢᱩᱱᱰᱟ 150 ᱛᱚᱢᱚ ᱡᱚᱱᱢᱚ ᱫᱤᱵᱚᱥ ᱞᱮ ᱢᱟᱱᱟᱣ ᱠᱮᱫᱟ᱾ ᱱᱚᱣᱟ ᱫᱚ ᱯᱚᱥᱪᱤᱢ ᱵᱚᱝᱜᱚ ᱟᱹᱫᱤᱵᱟᱹᱥᱤ ᱵᱷᱩᱢᱤᱡᱽ ᱢᱩᱱᱰᱟ ᱠᱚᱞᱭᱟᱱ ᱥᱚᱢᱤᱛᱤ, ᱟᱹᱫᱤᱵᱟᱹᱥᱤ ᱥᱮᱸᱜᱮᱞ ᱚᱵᱷᱤᱡᱟᱱ, ᱟᱹᱫᱤᱵᱟᱹᱥᱤ ᱡᱟᱜᱚᱨᱚᱱ ᱢᱚᱧᱪ, ᱟᱹᱫᱤᱵᱟᱹᱥᱤ ᱳᱭᱮᱥᱴ ᱵᱮᱝᱜᱚᱞ ᱥᱟᱱᱛᱟᱞᱤ ᱴᱤᱪᱟᱨᱥ ᱮᱥᱳᱥᱤᱭᱮᱥᱚᱱ, ᱥᱟᱶᱛᱟ ᱟᱨ ᱟᱛᱷᱟᱱ ᱜᱚᱱᱚ ᱥᱚᱝᱜᱚᱴᱷᱚᱱ ᱟᱛᱮ ᱛᱮᱦᱮᱧ ᱱᱚᱣᱟ ᱞᱮ ᱢᱟᱱᱟᱣ ᱠᱮᱫᱟ᱾ ᱱᱚᱣᱟ ᱢᱟᱱᱟᱣ ᱨᱮᱱᱟᱜ ᱩᱫᱽᱫᱮᱥᱥᱚ ᱫᱚ ᱱᱚᱣᱟ ᱠᱟᱱ ᱜᱮᱭᱟ ᱡᱮ ᱟᱵᱚᱨᱮᱱ ᱵᱤᱨ ᱯᱩᱨᱩᱥ, ᱟᱵᱚᱨᱮᱱ ᱡᱮᱢᱚᱱ ᱛᱤᱞᱠᱟ ᱢᱩᱨᱢᱩ, ᱥᱤᱫᱩ ᱠᱟᱹᱱᱦᱩ, ᱵᱤᱨᱥᱟ ᱢᱩᱱᱰᱟ, ᱡᱟᱦᱟᱸ ᱛᱤᱱᱟᱹᱜ ᱜᱮ ᱟᱵᱚᱨᱮᱱ ᱟᱹᱫᱤᱵᱟᱹᱥᱤ ᱠᱚ ᱟᱵᱚᱣᱟᱜ ᱥᱳᱥᱚᱱ ᱵᱚᱧᱪᱚᱱᱟ, ᱟᱵᱚᱣᱟᱜ ᱱᱚᱣᱟ ᱵᱷᱟᱨᱚᱛ ᱫᱤᱥᱚᱢ ᱥᱟᱹᱫᱷᱤᱱ ᱞᱟᱜᱟᱫ, ᱟᱵᱚᱣᱟᱜ ᱦᱚᱠ ᱚᱫᱷᱤᱠᱟᱨ ᱯᱨᱚᱛᱤᱥᱴᱷᱤᱛᱚ ᱞᱟᱜᱟᱫ ᱠᱚ ᱞᱟᱲᱦᱟᱭ ᱞᱮᱫᱟ, ᱮᱵᱚᱝ ᱚᱱᱟ ᱞᱮᱠᱟ ᱛᱮᱜᱮ ᱛᱮᱦᱮᱧ ᱵᱤᱨᱥᱟ ᱢᱩᱱᱰᱟ ᱡᱚᱱᱢᱚ ᱡᱚᱭᱚᱱᱛᱤ ᱢᱟᱱᱟᱣ ᱵᱟᱠᱷᱨᱟ ᱛᱮᱜᱮ, ᱮᱵᱚᱝ ᱩᱱᱤᱭᱟᱜ ᱟᱠᱟ ᱠᱟᱹᱢᱤ ᱦᱚᱨᱟ, ᱟᱠᱟ ᱫᱚᱨᱥᱚᱱ, ᱚᱱᱟ ᱫᱚᱨᱥᱚᱱ ᱛᱮ ᱛᱟᱲᱟᱢ ᱞᱟᱜᱟᱫ ᱛᱮᱜᱮ ᱛᱮᱦᱮᱧ ᱟᱞᱮ ᱛᱮᱦᱮᱧ ᱱᱚᱣᱟ ᱵᱤᱨᱥᱟ ᱢᱩᱱᱰᱟ ᱡᱚᱱᱢᱚ ᱡᱚᱭᱚᱱᱛᱤ ᱞᱮ ᱢᱟᱱᱟᱣ ᱠᱮᱫᱟ᱾ ᱵᱷᱩᱢᱤᱠᱟ ᱫᱚ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ, ᱡᱟᱦᱟᱸ ᱫᱚ ᱡᱤᱣᱮᱫ ᱵᱚᱸᱜᱟ ᱥᱟᱞᱠᱷᱟᱱ ᱢᱩᱨᱢᱩ ᱟᱹᱭᱩᱨ ᱛᱮ ᱜᱚᱴᱟ ᱵᱷᱟᱨᱚᱛ ᱫᱤᱥᱚᱢ ᱥᱟᱶᱛᱮ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱪᱟᱞᱟᱜ ᱠᱟᱱᱟ᱾ ᱟᱞᱮᱭᱟᱜ ᱩᱫᱽᱫᱮᱥᱥᱚ ᱠᱟᱱᱟ ᱵᱷᱟᱨᱚᱛ ᱫᱤᱥᱚᱢ ᱥᱟᱶ ᱥᱟᱶᱛᱮ ᱫᱷᱟᱹᱨᱛᱤ ᱡᱟᱠᱟᱛ ᱨᱮᱱ ᱥᱟᱱᱟᱢ ᱟᱹᱫᱤᱵᱟᱹᱥᱤ ᱠᱚ ᱢᱤᱫ ᱥᱩᱛᱟᱢ ᱨᱮ ᱛᱚᱞ ᱠᱟᱛᱮ ᱟᱠᱚᱣᱟᱜ ᱡᱟᱦᱟᱸ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ ᱤᱡᱽᱡᱚᱛ, ᱤᱡᱽᱡᱚᱛ ᱟᱵᱟᱫᱤ ᱨᱚᱠᱠᱷᱟ ᱞᱟᱜᱟᱫ ᱟᱞᱮ ᱥᱟᱱᱟᱢ ᱟᱹᱫᱤᱵᱟᱹᱥᱤ ᱥᱚᱝᱜᱚᱴᱷᱚᱱ ᱠᱚ ᱢᱤᱫ ᱠᱟᱛᱮ ᱫᱟᱨᱟᱭ ᱠᱟᱱ ᱫᱤᱱ ᱨᱮ ᱵᱨᱤᱦᱚᱛᱛᱚᱨ ᱟᱱᱫᱳᱞᱚᱱ ᱨᱮ ᱪᱟᱞᱟᱜ ᱞᱟᱜᱟᱫ ᱛᱮᱜᱮ ᱟᱞᱮ ᱡᱚᱛᱚ ᱥᱚᱝᱜᱚᱴᱷᱚᱱ ᱥᱟᱞᱟᱜ ᱡᱟᱦᱟᱸᱭ ᱠᱚᱫᱚ ᱟᱞᱮ ᱟᱠᱟ ᱟᱞᱮ ᱮᱡᱮᱱᱰᱟ ᱢᱮᱱᱟᱜᱼᱟ, ᱱᱚᱣᱟ ᱮᱡᱮᱱᱰᱟ ᱥᱟᱞᱟᱜ ᱡᱟᱦᱟᱸᱭ ᱠᱚ ᱛᱟᱞᱢᱮᱞ ᱠᱚ ᱫᱚᱦᱚᱭᱮᱫᱟ, ᱩᱱᱠᱩ ᱥᱟᱞᱟᱜ ᱜᱮ ᱟᱞᱮ ᱢᱟᱱᱮ ᱞᱮ ᱜᱟᱛᱮᱜ ᱠᱟᱱᱟ ᱮᱵᱚᱝ ᱩᱱᱠᱩᱣᱟᱜ ᱡᱟᱦᱟᱸ ᱯᱨᱳᱜᱨᱟᱢ ᱠᱚ ᱫᱚᱦᱚᱭᱮᱫᱟ, ᱚᱱᱟ ᱨᱮᱦᱚᱸ ᱞᱮ ᱥᱩᱨᱩᱜ ᱠᱟᱱᱟ, ᱟᱠᱚ ᱦᱚᱸ ᱟᱞᱮᱭᱟᱜ ᱯᱨᱳᱜᱨᱟᱢ ᱨᱮᱞᱮ ᱥᱩᱨ ᱥᱟᱢᱴᱟᱣᱮᱫ ᱠᱚᱣᱟ᱾ ᱡᱟᱹᱥᱛᱤ ᱠᱟᱭᱛᱮ ᱢᱟᱹᱡᱷᱤ ᱵᱟᱵᱟ ᱠᱚ ᱚᱵᱷᱤᱡᱳᱜᱽ ᱫᱟ, ᱟᱥᱟ ᱟᱹᱫᱤᱵᱟᱹᱥᱤ ᱠᱚ ᱪᱷᱤᱛᱤ ᱵᱤᱛᱤᱭᱮᱫ ᱠᱚᱣᱟ, ᱵᱟᱝ ᱡᱩᱢᱤᱫ ᱦᱚᱪᱚᱭᱮᱫ ᱠᱚᱣᱟ, ᱱᱚᱝᱠᱟ ᱞᱮᱠᱟ ᱦᱚᱸ ᱢᱟᱨᱟᱝ ᱚᱵᱷᱤᱡᱳᱜᱽ ᱠᱚ ᱨᱟᱠᱟᱵ᱾ ᱱᱚᱣᱟ ᱫᱚ ᱩᱱᱠᱩ ᱫᱚ ᱢᱟᱨᱮ ᱰᱟᱦᱟᱨ ᱨᱮᱱ ᱡᱟᱦᱟᱸᱭ ᱠᱚᱫᱚ ᱵᱩᱞ ᱢᱟᱛᱟᱞ ᱢᱟᱹᱡᱷᱤ ᱠᱟᱱᱟ ᱠᱚ, ᱩᱱᱠᱩ ᱜᱮ ᱚᱱᱟ ᱠᱟᱛᱷᱟ ᱫᱚᱠᱚ ᱢᱮᱱᱫᱟ ᱡᱮ ᱟᱞᱮ ᱟᱥᱟ ᱥᱮ ᱟᱹᱫᱤᱵᱟᱹᱥᱤ ᱥᱮᱸᱜᱮᱞ ᱚᱵᱷᱤᱡᱟᱱ ᱡᱮ ᱟᱞᱮ ᱥᱚᱢᱟᱡᱽ ᱞᱮ ᱪᱷᱤᱛᱤ ᱵᱤᱛᱤᱭᱮᱫᱟ, ᱚᱱᱟ ᱠᱟᱛᱷᱟ ᱫᱚ ᱵᱟᱝ ᱠᱟᱱᱟ᱾ ᱚᱱᱟ ᱢᱟᱲᱟᱝ ᱡᱩᱫᱤ ᱟᱵᱚ ᱵᱚᱱ ᱩᱭᱦᱟᱹᱨᱟ, ᱛᱤᱥ ᱥᱮᱫᱟᱭ ᱠᱷᱚᱱ ᱟᱵᱚᱣᱟᱜ ᱱᱚᱣᱟ ᱥᱟᱱᱛᱟᱲ ᱥᱚᱢᱟᱡᱽ ᱢᱮᱱᱟᱜᱼᱟ, ᱛᱟᱦᱚᱞᱮ ᱟᱥᱟ ᱱᱚᱣᱟ ᱜᱚᱴᱷᱚᱱ ᱢᱟᱲᱟᱝ ᱱᱚᱣᱟ ᱟᱵᱚᱣᱟᱜ ᱟᱹᱫᱤᱵᱟᱹᱥᱤ ᱥᱚᱢᱟᱡᱽ ᱠᱤ ᱵᱟᱝ ᱪᱷᱤᱛᱤ ᱵᱤᱛᱤ ᱠᱟᱱᱟ? ᱟᱵᱚᱣᱟᱜ ᱰᱟᱱ, ᱰᱟᱸᱰᱚᱢ, ᱨᱩᱢᱚᱜ, ᱵᱩᱞᱚᱜ, ᱦᱮᱸ, ᱢᱚᱦᱤᱞᱟ ᱢᱟᱱᱚᱥᱤᱠᱚᱛᱟ, ᱱᱚᱜᱼᱚ ᱱᱚᱣᱟ ᱠᱚ ᱠᱟᱨᱚᱱ ᱛᱮ ᱟᱵᱚᱨᱮᱱ ᱢᱟᱹᱡᱷᱤ ᱠᱚ ᱟᱛᱳ ᱨᱮ ᱱᱚᱝᱠᱟᱱ ᱥᱤᱭᱟᱹᱡᱟᱹᱨᱤ ᱠᱚ ᱪᱟᱞᱟᱣ ᱠᱟᱫᱟ, ᱡᱟᱦᱟᱸ ᱨᱮᱫᱚ ᱟᱵᱚᱨᱮᱱ ᱦᱚᱲ ᱠᱚ ᱵᱟᱲ ᱟᱠᱟᱫ ᱠᱚᱣᱟ, ᱰᱟᱸᱰᱚᱢ ᱟᱠᱟᱫ ᱠᱚᱣᱟ ᱠᱚ, ᱰᱟᱹᱱ ᱧᱩᱛᱩᱢ ᱛᱮᱠᱚ ᱜᱚᱡ ᱟᱠᱟᱫ ᱠᱚᱣᱟ᱾ ᱟᱨ ᱦᱚᱸᱜᱼᱚᱭ ᱡᱮ ᱱᱚᱜᱼᱚ ᱱᱚᱣᱟ ᱠᱚᱪᱞᱚᱱ ᱠᱚ ᱪᱟᱞᱟᱣ ᱠᱟᱫᱟ, ᱚᱱᱟ ᱠᱷᱟᱹᱛᱤᱨ ᱟᱵᱚᱣᱟᱜ ᱥᱚᱢᱟᱡᱽ ᱨᱮᱱ, ᱦᱮᱸ, ᱩᱱᱠᱩ ᱯᱤᱲᱤᱛ ᱟᱹᱫᱤᱵᱟᱹᱥᱤ ᱠᱚ ᱮᱴᱟᱜ ᱫᱷᱚᱨᱚᱢ ᱦᱚᱸᱠᱚ ᱥᱮᱱ ᱟᱠᱟᱱᱟ᱾ ᱱᱚᱜᱼᱚ ᱱᱚᱝᱠᱟ ᱠᱟᱛᱮᱫ ᱟᱵᱚᱣᱟᱜ ᱥᱚᱢᱟᱡᱽ ᱠᱚ ᱪᱷᱤᱝ ᱪᱷᱟᱹᱛᱩᱨ ᱠᱟᱫᱟ ᱢᱟᱨᱮ ᱰᱟᱦᱟᱨ ᱨᱮᱱ ᱢᱟᱹᱡᱷᱤ ᱠᱚ᱾ ᱱᱚᱝᱠᱟ ᱞᱮᱠᱟᱜᱮ ᱵᱚᱞᱨᱟᱢᱯᱩᱨ ᱵᱞᱚᱠ ᱠᱮᱨᱣᱟ ᱜᱷᱟᱴᱵᱮᱲᱟ ᱨᱮᱜᱮ ᱢᱤᱫᱴᱟᱝ ᱛᱤᱨᱞᱟᱹ ᱦᱟᱢᱟᱞ ᱦᱚᱲᱢᱚ ᱢᱮᱱᱟᱭᱟ᱾ ᱩᱱᱤ ᱦᱚᱸ ᱦᱟᱢᱟᱞ ᱦᱚᱲᱢᱚ ᱠᱷᱟᱹᱛᱤᱨ ᱜᱮ ᱮᱠᱟ ᱜᱷᱩᱨᱤᱭᱟᱹ ᱠᱟᱱᱟ ᱠᱚ, ᱱᱚᱝᱠᱟ ᱦᱚᱸ ᱠᱩᱠᱞᱤ ᱨᱟᱠᱟᱵ ᱠᱟᱱᱟ᱾ ᱢᱮᱱᱠᱷᱟᱱ ᱱᱚᱣᱟ ᱢᱟ ᱟᱯᱮ ᱮᱨᱤᱭᱟ ᱨᱮ ᱠᱟᱱ ᱜᱮᱭᱟ, ᱢᱮᱱᱠᱷᱟᱱ ᱱᱤᱛ ᱚᱱᱠᱟ ᱞᱮᱠᱟ ᱟᱥᱟ, ᱚᱱᱠᱟ ᱞᱮᱠᱟ ᱩᱱᱠᱩ ᱱᱟᱯᱟᱭ ᱱᱤᱨᱟᱭ ᱛᱟᱦᱮᱱ ᱵᱟᱠᱷᱨᱟ, ᱩᱱᱠᱩ ᱵᱚᱱᱫᱮᱡ ᱵᱟᱠᱷᱨᱟ ᱚᱱᱠᱟ ᱞᱮᱠᱟᱱᱟᱜ ᱡᱟᱦᱟᱱᱟᱜ ᱯᱟᱹᱣᱲᱤ ᱞᱟᱦᱟ ᱟᱠᱟᱫᱟ? ᱚᱱᱠᱟ ᱫᱚ ᱟᱞᱮ ᱡᱟᱦᱟᱸ ᱞᱮ ᱟᱸᱡᱚᱢ ᱠᱮᱫᱟ ᱡᱮ ᱩᱱᱠᱩᱣᱟᱜ, ᱢᱟᱱᱮ, 19 ᱛᱟᱹᱨᱤᱠᱷ ᱨᱮ ᱩᱱᱠᱩ ᱪᱮᱛᱟᱱ ᱡᱟᱦᱟᱸ ᱜᱷᱚᱴᱚᱱᱟ ᱦᱩᱭ ᱠᱟᱱᱟ, ᱚᱱᱟ ᱟᱞᱮ ᱯᱮᱯᱟᱨ ᱢᱤᱰᱤᱭᱟ ᱛᱟᱞᱟ ᱛᱮᱞᱮ ᱵᱟᱲᱟᱭ ᱠᱮᱫᱟ᱾ ᱤᱱᱟᱹ ᱛᱟᱭᱚᱢ ᱟᱞᱮ ᱢᱚᱴᱟᱢᱩᱴᱤ ᱡᱟᱠ ᱩᱱᱠᱩ ᱡᱟᱦᱟᱸ ᱡᱩᱠᱛᱤᱵᱟᱫᱤ ᱢᱚᱧᱪ ᱠᱚ, ᱩᱱᱠᱩ ᱛᱟᱞᱟᱛᱮ ᱦᱚᱭᱛᱳ ᱯᱩᱨᱩᱞᱤᱭᱟ ᱨᱮ ᱱᱚᱰᱮ ᱠᱚ FIR ᱞᱮᱫᱟ, ᱱᱚᱰᱮ ᱮᱠᱥᱮᱱ ᱵᱟᱝ ᱠᱚ ᱦᱟᱛᱟᱣ ᱞᱮᱫᱟ, ᱯᱩᱨᱩᱞᱤᱭᱟ ᱠᱚ FIR ᱠᱮᱫᱟ᱾ ᱚᱱᱠᱟ ᱠᱟᱛᱮᱫ ᱩᱱᱠᱩ ᱚᱸᱰᱮ ᱦᱚᱸ ᱢᱚᱬᱮ ᱵᱚᱭᱦᱟ ᱠᱚ ᱛᱟᱦᱮᱸ ᱠᱟᱱᱟ, ᱛᱟᱞᱟ ᱵᱚᱭᱦᱟ ᱠᱚ, ᱟᱡ ᱨᱮᱱ ᱵᱟᱹᱦᱩ ᱛᱮᱫ ᱟᱡ ᱦᱚᱸᱠᱚ ᱰᱟᱹᱱᱮ ᱠᱟᱱᱟ᱾ ᱚᱱᱟ ᱠᱷᱟᱹᱛᱤᱨ ᱩᱱᱠᱩ ᱯᱩᱱ ᱵᱚᱭᱦᱟ ᱱᱟᱜ ᱠᱚ ᱮᱨᱮᱥᱴ ᱠᱟᱫ ᱠᱚᱣᱟ᱾ ᱟᱞᱮ ᱡᱚᱠᱷᱚᱱ ᱯᱮᱯᱟᱨ ᱢᱤᱰᱤᱭᱟ ᱛᱟᱞᱟᱛᱮ ᱵᱟᱲᱟᱭ ᱧᱟᱢ ᱠᱮᱫᱟ, ᱟᱞᱮ ᱦᱚᱸ ᱠᱤᱱᱛᱩ ᱚᱸᱰᱮ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱩᱱᱠᱩ ᱛᱤᱸᱜᱩ ᱫᱟᱨᱟᱢ ᱮᱵᱚᱝ ᱚᱸᱰᱮᱱᱟᱜ ᱦᱟᱞ ᱦᱚᱠᱤᱠᱚᱛ ᱵᱟᱲᱟᱭ ᱞᱟᱜᱟᱫ ᱟᱞᱮ ᱦᱚᱸᱞᱮ ᱪᱟᱞᱟᱣ ᱟᱠᱟᱱᱟ᱾ ᱟᱨ ᱟᱞᱮ ᱦᱚᱸ ᱩᱱᱠᱩ ᱞᱮ ᱟᱥᱚᱥᱛᱚ ᱟᱠᱟᱫ ᱠᱚᱣᱟ, ᱚᱱᱟ ᱯᱚᱨᱤᱵᱟᱨ, ᱦᱮᱸ, ᱯᱤᱲᱤᱛ ᱯᱚᱨᱤᱵᱟᱨ, ᱡᱮ ᱟᱯᱮ ᱪᱮᱛᱟᱱ ᱡᱟᱦᱟᱱᱟᱜ ᱡᱩᱫᱤ ᱡᱟᱦᱟᱱᱟᱜ ᱦᱩᱭᱩᱜᱼᱟ, ᱟᱞᱮ ᱥᱮᱸᱜᱮᱞ ᱚᱵᱷᱤᱡᱟᱱ ᱢᱮᱱᱟᱜ ᱞᱮᱭᱟ, ᱟᱯᱮ ᱥᱮᱸᱜᱮᱞ ᱚᱵᱷᱤᱡᱟᱱᱟᱜ ᱟᱠᱟ ᱢᱚᱛ, ᱟᱠᱟ ᱫᱚᱨᱥᱚᱱ ᱠᱟᱱᱟ, ᱚᱱᱟᱨᱮ ᱟᱯᱮ ᱜᱚᱲᱚᱜ ᱯᱮ, ᱟᱞᱮ ᱦᱚᱸ ᱟᱯᱮ ᱞᱮ ᱜᱚᱲᱚ ᱟᱯᱮᱭᱟ, ᱟᱯᱮ ᱪᱮᱫ ᱦᱚᱸ ᱚᱥᱩᱵᱤᱫᱷᱟ ᱵᱟᱹᱱᱩᱜᱼᱟ᱾ ᱥᱮᱸᱜᱮᱞ ᱫᱚ ᱱᱚᱝᱠᱟᱱᱟᱜ ᱥᱚᱢᱟᱡᱽ ᱥᱩᱫᱷᱟᱹᱨᱢᱩᱞᱚᱠ ᱠᱟᱹᱢᱤ ᱨᱮᱜᱮ ᱡᱚᱲᱟᱣ ᱢᱮᱱᱟᱭᱟ᱾ ᱟᱨᱚ ᱡᱩᱫᱤ ᱡᱟᱦᱟᱸᱭ ᱥᱚᱢᱟᱡᱽ ᱨᱮᱠᱚ ᱱᱤᱯᱤᱲᱚᱱᱮ ᱠᱟᱱᱟ, ᱩᱛᱯᱤᱲᱚᱱᱮ ᱠᱟᱱᱟ ᱠᱚ, ᱟᱞᱮ ᱚᱱᱠᱟ ᱨᱮᱞᱮ ᱫᱟᱹᱲ ᱥᱩᱨᱚᱜ ᱠᱟᱱᱟ, ᱛᱚᱵᱮ ᱟᱠᱚ ᱦᱚᱸ ᱟᱞᱮᱭᱟᱜ ᱢᱚᱛ ᱫᱚᱨᱥᱚᱱ ᱠᱚ ᱢᱟᱱᱟᱣ ᱵᱟᱛᱟᱣ ᱞᱮᱠᱷᱟᱱ ᱟᱞᱮ ᱩᱱᱠᱩ ᱚᱱᱟᱭᱟᱥ ᱛᱮᱞᱮ ᱵᱟᱧᱪᱟᱣ ᱠᱚᱣᱟ᱾ ᱨᱮᱜᱮ᱾